ᱞᱩᱜᱩᱵᱩᱨᱩ ᱜᱷᱟᱱᱴᱟ ᱵᱟᱲᱮ ᱨᱮ ᱱᱩᱭ ᱪᱤᱨᱜᱟᱹᱞ ᱴᱤᱵᱷᱤ ᱟᱠᱷᱲᱟ ᱥᱚᱦᱚᱨ ᱥᱮᱴᱮᱨ ᱢᱮᱱᱟᱭᱟ᱾ ᱠᱟᱛᱷᱟ ᱨᱮ ᱢᱮᱱᱟᱜ ᱞᱩᱜᱩᱵᱩᱨᱩ ᱜᱷᱟᱱᱴᱟ ᱵᱟᱲᱮ ᱥᱟᱨᱱᱟ ᱫᱷᱚᱨᱚᱢ ᱜᱟᱲ᱾ ᱟᱨ ᱱᱚᱣᱟ ᱫᱚ ᱥᱮᱫᱟᱭ ᱚᱠᱛᱚ ᱠᱷᱚᱱ ᱜᱮ ᱡᱟᱭᱡᱩᱜᱽ ᱡᱤᱭᱟᱹᱲ ᱢᱮᱱᱟᱜᱼᱟ᱾ ᱟᱨ ᱨᱮᱦᱮᱫ ᱥᱤᱸᱫᱮᱫ ᱨᱮᱱᱟᱜ ᱪᱚᱞᱚᱱ ᱫᱚ ᱟᱫ ᱪᱟᱞᱟᱜ ᱠᱟᱱᱟ᱾ ᱢᱮᱱᱠᱷᱟᱱ ᱛᱮᱦᱮᱧ ᱞᱩᱜᱩᱵᱩᱨᱩ ᱱᱚᱣᱟ ᱫᱚᱨᱵᱟᱨ ᱪᱟᱹᱴᱟᱹᱱᱤ ᱢᱮᱱᱫᱚ ᱱᱚᱣᱟ ᱫᱚᱨᱵᱟᱨ ᱡᱟᱦᱟᱸ ᱢᱮᱱᱟᱜᱼᱟ, ᱱᱚᱣᱟ ᱫᱚᱨᱵᱟᱨ ᱪᱟᱹᱴᱟᱹᱱᱤ ᱪᱮᱛᱟᱱ ᱨᱮ ᱢᱮᱱᱫᱚ ᱢᱤᱰᱤᱞ ᱯᱚᱭᱮᱱᱴ ᱨᱮ ᱢᱮᱱᱟᱜ ᱵᱚᱱᱟ᱾ ᱚᱱᱟ ᱢᱤᱰᱤᱞ ᱯᱚᱭᱮᱱᱴ ᱨᱮᱜᱮ ᱡᱩᱲᱤᱯᱩᱴᱤ ᱟᱨ ᱵᱟᱝᱢᱟ ᱡᱟᱦᱟᱸ ᱫᱚᱠᱚ ᱢᱮᱛᱟᱜ ᱠᱟᱱᱟ ᱨᱮᱦᱮᱫ ᱥᱤᱸᱫᱮᱫ ᱨᱮᱱᱟᱜ ᱪᱚᱞᱚᱱ ᱱᱤᱛ ᱨᱮᱦᱚᱸ ᱪᱟᱞᱟᱜ ᱠᱟᱱᱟ᱾ ᱱᱚᱣᱟ ᱨᱮ ᱟᱢᱟᱜ ᱦᱚᱲᱢᱚ ᱨᱮ ᱡᱟᱦᱟᱸ ᱞᱮᱠᱟ ᱨᱳᱜᱽ ᱟᱡᱟᱨ ᱛᱟᱦᱮᱱ ᱢᱟ, ᱥᱟᱱᱟᱢ ᱞᱮᱠᱟᱱᱟᱜ ᱡᱩᱛᱨᱟᱣᱟ᱾ ᱱᱚᱝᱠᱟ ᱞᱮᱠᱟᱜᱮ ᱡᱟᱦᱟᱸᱭ ᱱᱚᱰᱮ ᱵᱮᱯᱟᱨᱤᱭᱟᱹ ᱢᱮᱱᱟᱭᱟ ᱥᱮ ᱠᱟᱹᱢᱤᱭᱟᱹ ᱢᱮᱱᱟᱭᱟ, ᱱᱚᱝᱠᱟ ᱞᱮᱠᱟᱜᱮ ᱞᱟᱹᱭ᱾ ᱟᱨ ᱩᱱᱤ ᱥᱟᱞᱟᱜ ᱜᱮ ᱚᱱᱟ ᱨᱟᱱ ᱢᱩᱨᱜᱟᱹᱱ ᱥᱟᱶ ᱥᱟᱶᱛᱮ ᱚᱱᱟ ᱠᱚ ᱤᱫᱤ ᱠᱟᱛᱮᱫ ᱜᱮ ᱡᱟᱹᱥᱛᱤ ᱠᱟᱭᱛᱮ ᱵᱚᱱ ᱨᱚᱯᱚᱲᱟ᱾ ᱱᱤᱛ ᱨᱮᱦᱚᱸ ᱚᱠᱟ ᱞᱮᱠᱟ ᱨᱮ ᱚᱱᱟ ᱨᱮᱱᱟᱜ ᱪᱚᱞᱚᱱ ᱢᱮᱱᱟᱜᱼᱟ, ᱛᱚ ᱫᱮᱞᱟ ᱵᱚᱱ ᱩᱱᱤ ᱥᱟᱞᱟᱜ ᱜᱮᱵᱚᱱ ᱨᱚᱯᱚᱲ ᱞᱮᱱ ᱜᱮ᱾ ᱜᱚᱢᱠᱮ, ᱧᱩᱛᱩᱢ ᱛᱟᱢ ᱟᱨ ᱚᱠᱟ ᱠᱷᱚᱱᱮᱢ ᱦᱮᱡ ᱟᱠᱟᱱᱟ? ᱞᱟᱜᱽᱱᱩ ᱦᱮᱢᱵᱨᱚᱢ, ᱤᱧ ᱰᱟᱠᱟᱥᱟᱲᱟᱢ, ᱵᱳᱠᱟᱨᱳ ᱡᱮᱞᱟ᱾ ᱟᱪᱪᱷᱟ, ᱱᱚᱰᱮ ᱨᱟᱱ ᱢᱩᱨᱜᱟᱹᱱ ᱛᱤᱱᱟᱹᱜ ᱫᱤᱱ ᱠᱷᱚᱱᱮᱢ ᱟᱹᱠᱷᱨᱤᱧ ᱮᱫᱟ ᱟᱨ ᱪᱮᱫ ᱪᱮᱫ ᱠᱟᱹᱢᱤ ᱠᱚ? ᱱᱚᱣᱟ ᱵᱚᱦᱩᱛ ᱠᱤᱥᱤᱢ ᱨᱮᱭᱟᱜ ᱨᱟᱱᱤᱧ ᱟᱹᱠᱷᱨᱤᱧ ᱮᱫᱟ᱾ ᱢᱟᱱᱮ ᱡᱚᱱ ᱡᱮᱥᱮ ᱵᱤᱢᱟᱨᱤ ᱢᱮᱱᱟᱜ ᱛᱟᱭᱟ, ᱚᱱᱟ ᱚᱱᱩᱥᱟᱨ ᱛᱮ ᱨᱟᱱ ᱟᱞᱟᱜᱽ ᱟᱞᱟᱜᱽ ᱢᱮᱱᱟᱜᱼᱟ᱾ ᱟᱞᱟᱜᱽ ᱟᱞᱟᱜᱽ᱾ ᱱᱚᱣᱟ ᱫᱚ ᱯᱳᱭᱞᱳ ᱨᱮᱱᱟᱜ ᱫᱚ ᱪᱮᱫ? ᱱᱚᱣᱟ ᱫᱚ ᱢᱟᱱᱮ ᱛᱤ ᱡᱟᱸᱜᱟ ᱞᱟᱦᱨᱟ ᱵᱩᱡᱷᱟᱹᱜ ᱠᱟᱱᱟ, ᱥᱮᱸᱜᱮᱞ ᱡᱷᱚᱞᱟᱜ ᱞᱮᱠᱟ᱾ ᱚᱱᱟ ᱞᱟᱦᱮᱨ ᱪᱷᱩᱴᱠᱟ᱾ ᱵᱟᱥ, ᱚᱱᱟ 2 ᱫᱤᱱ ᱨᱮ ᱴᱷᱤᱠ᱾ ᱟᱨ ᱱᱚᱣᱟ ᱵᱟᱵᱟᱥᱤᱨ ᱨᱟᱱᱤᱧ ᱟᱹᱜᱩ ᱠᱟᱜᱼᱟ, ᱢᱮᱰᱤᱠᱮᱞ ᱮ ᱪᱟᱞᱟᱜᱼᱟ, ᱢᱮᱱᱠᱷᱟᱱ 25,000 ᱠᱚ ᱪᱮᱛᱟᱱ ᱠᱷᱚᱨᱚᱪ ᱯᱟᱲᱟᱣ ᱟᱭᱟ, ᱟᱨ ᱱᱚᱰᱮ 700 ᱴᱟᱠᱟ ᱛᱮᱜᱮ ᱴᱷᱤᱠ᱾ ᱟᱨ ᱱᱚᱣᱟᱴᱟᱜ ᱨᱟᱱ ᱫᱚ ᱦᱩᱭᱩᱜ ᱠᱟᱱᱟ ᱜᱩᱱᱴᱷᱤ ᱩᱴᱤ, ᱡᱤᱛᱱᱟ ᱦᱚᱲᱢᱚ ᱨᱮ ᱩᱴᱤ ᱢᱮᱱᱟᱜᱼᱟ, ᱩᱱᱟᱹᱜ ᱫᱷᱟᱹᱵᱤᱡ ᱨᱮᱭᱟᱜ ᱥᱤᱫᱷᱟ 3 ᱨᱳᱡᱽ ᱨᱮ ᱴᱷᱤᱠ᱾ ᱟᱨ ᱱᱚᱜᱼᱚ ᱱᱚᱣᱟ ᱨᱟᱱ ᱫᱚ ᱦᱩᱭᱩᱜ ᱠᱟᱱᱟ ᱛᱟᱞᱠᱟ ᱡᱟᱸᱜᱟ ᱦᱟᱹᱥᱩᱣᱟ ᱛᱟᱞᱠᱟ, ᱟᱨ ᱦᱚᱲᱢᱚ ᱵᱟᱵᱟᱛ ᱯᱩᱨᱟᱹ ᱠᱷᱩᱡᱽᱞᱤ ᱡᱮᱥᱟ ᱵᱟᱵᱟᱛ ᱦᱩᱭᱩᱜᱼᱟ, ᱚᱱᱟ ᱢᱤᱫ ᱫᱤᱱ ᱨᱮ ᱴᱷᱤᱠ᱾ ᱟᱨ ᱱᱚᱣᱟ ᱫᱚ ᱯᱚᱨᱫᱚᱞ ᱵᱤᱢᱟᱨᱤ, ᱚᱠᱚᱭ ᱵᱤᱴᱤ ᱵᱟᱹᱦᱤᱱ ᱯᱚᱨᱫᱚᱞ ᱵᱤᱢᱟᱨᱤ ᱧᱟᱢ ᱠᱮᱫᱮᱭᱟ, ᱫᱤᱱ ᱨᱟᱛ ᱢᱟᱭᱟᱢ ᱜᱮ ᱪᱟᱞᱟᱜ ᱠᱟᱱ ᱛᱟᱭᱟ, ᱩᱱᱤ ᱟᱜᱟᱨ 6-7 ᱢᱟᱹᱦᱱᱟᱹ ᱵᱟᱭ ᱨᱟᱱ ᱞᱮᱱᱟ ᱥᱮ, ᱩᱱᱤ ᱚᱛ ᱞᱟᱛᱟᱨ ᱩᱛᱟᱹᱨᱚᱜᱼᱟ᱾ ᱟᱨ ᱱᱚᱣᱟ ᱨᱟᱱ ᱡᱚᱢᱟᱭ ᱥᱤᱨᱯ 4 ᱨᱳᱡᱽ ᱨᱮ ᱴᱷᱤᱠ ᱮᱠᱫᱚᱢ᱾ ᱟᱨ ᱚᱱᱟ ᱫᱚ ᱪᱮᱫ ᱡᱚ ᱠᱟᱱᱟ? ᱪᱮᱫ ᱠᱟᱹᱢᱤ ᱨᱮ ᱞᱟᱜᱟᱜᱼᱟ? ᱚᱱᱟ ᱠᱟᱢ ᱫᱚ ᱱᱚᱣᱟ ᱡᱚ ᱞᱮᱠᱟ ᱧᱮᱞᱚᱜ ᱠᱟᱱᱟ᱾ ᱱᱚᱣᱟ ᱫᱚ ᱡᱟᱸᱜᱟ ᱛᱟᱞᱠᱟ ᱦᱟᱹᱥᱩᱣᱟ ᱟᱨ ᱦᱚᱲᱢᱚ ᱯᱩᱨᱟᱹ ᱵᱟᱵᱟᱛ ᱠᱷᱩᱡᱽᱞᱤ ᱡᱮᱥᱟ ᱵᱟᱵᱟᱛᱟ᱾ ᱦᱮᱸ, ᱵᱤᱨ ᱯᱮᱸᱭᱟᱡᱽ ᱠᱟᱱᱟ᱾ ᱵᱩᱨᱩ ᱯᱮᱸᱭᱟᱡᱽ᱾ ᱦᱮᱸ, ᱵᱩᱨᱩ ᱯᱮᱸᱭᱟᱡᱽ᱾ ᱚᱱᱟ ᱜᱮ ᱠᱟᱹᱢᱤ ᱫᱟ᱾ ᱟᱪᱪᱷᱟ, ᱟᱪᱪᱷᱟ, ᱟᱪᱪᱷᱟ᱾ ᱟᱨ ᱱᱚᱴᱟ, ᱱᱚᱴᱟ, ᱱᱚᱴᱟ? ᱱᱚᱣᱟᱴᱟᱜ ᱚᱠᱚᱭ ᱵᱤᱴᱤ ᱵᱟᱹᱦᱤᱱ ᱫᱚ ᱢᱟᱹᱦᱱᱟᱹ ᱛᱮ ᱟᱫ ᱮᱱ ᱛᱟᱭᱟ᱾ ᱛᱚ ᱪᱤᱠᱟᱹ ᱡᱩᱛᱩᱜᱚᱜᱼᱟᱭ ᱟᱡ? ᱛᱚ ᱡᱩᱛᱩ ᱵᱟᱭ ᱡᱩᱛᱩᱜᱼᱟᱭ᱾ ᱛᱚ ᱱᱚᱣᱟ ᱨᱟᱱ ᱱᱤᱛ ᱛᱮᱜᱮ ᱡᱚᱡᱚᱢ ᱦᱩᱭᱩᱜᱼᱟ᱾ ᱥᱤᱨᱤᱯ 7 ᱨᱳᱡᱽ 8 ᱨᱳᱡᱽ ᱮ ᱡᱚᱢᱟ, ᱯᱷᱤᱨ ᱩᱱᱤ ᱪᱟᱹᱞᱩ ᱩᱛᱟᱹᱨᱚᱜ ᱛᱟᱭᱟ᱾ ᱟᱪᱪᱷᱟ, ᱛᱮᱦᱮᱧ ᱱᱚᱣᱟ ᱛᱤᱱᱟᱹᱜ ᱫᱤᱱ ᱠᱷᱚᱱᱮᱢ ᱟᱹᱠᱷᱨᱤᱧ ᱮᱫᱟ? ᱱᱚᱣᱟ ᱨᱟᱱ ᱫᱚ ᱵᱚᱦᱩᱛ ᱫᱤᱱ ᱠᱷᱚᱱᱤᱧ ᱟᱹᱠᱷᱨᱤᱧ ᱮᱫᱟ ᱱᱚᱰᱮ ᱫᱚ᱾ ᱫᱤᱱ ᱠᱟᱞᱚᱢ ᱠᱷᱚᱱ ᱦᱚᱸᱧ ᱟᱹᱜᱩ ᱞᱮᱫ ᱜᱮᱭᱟ᱾ ᱟᱨ ᱚᱲᱟᱜ ᱨᱮ ᱵᱚᱦᱩᱛ ᱦᱚᱲ ᱤᱧ ᱴᱷᱮᱱ ᱨᱟᱱᱚᱜ ᱠᱚ ᱦᱤᱡᱩᱜ ᱠᱟᱱᱟ, ᱩᱱᱠᱩᱧ ᱨᱟᱱᱮᱫ ᱠᱚᱣᱟ᱾ ᱥᱟᱱᱟᱢ ᱠᱚᱜᱮ ᱱᱟᱯᱟᱭᱚᱜ ᱠᱟᱱᱟ? ᱦᱮᱸ, ᱱᱟᱯᱟᱭᱚᱜ ᱠᱟᱱᱟ ᱠᱚ᱾ ᱢᱮᱱᱠᱷᱟᱱ ᱟᱭᱢᱟ, ᱦᱮᱸ᱾ ᱢᱮᱱᱠᱷᱟᱱ ᱟᱭᱢᱟ ᱦᱚᱲ ᱜᱮᱛᱚ ᱞᱩᱜᱩᱵᱩᱨᱩ ᱜᱷᱟᱱᱴᱟ ᱵᱟᱲᱮ ᱱᱚᱣᱟ ᱥᱟᱨᱱᱟ ᱫᱷᱚᱨᱚᱢ ᱟᱠᱷᱲᱟ ᱵᱟᱝ ᱠᱚ ᱦᱮᱡ ᱟᱠᱟᱱᱟ᱾ ᱩᱱᱠᱩ ᱟᱢ ᱥᱟᱞᱟᱜ ᱚᱠᱟ ᱞᱮᱠᱟ ᱨᱮᱠᱚ ᱥᱚᱢᱯᱚᱨᱠᱚ, ᱟᱨ ᱩᱱᱠᱩ ᱡᱩᱫᱤ ᱱᱚᱣᱟ ᱨᱟᱱ ᱢᱩᱨᱜᱟᱹᱱ ᱠᱚ ᱦᱟᱛᱟᱣ ᱥᱟᱱᱟ ᱠᱚᱣᱟ, ᱩᱱᱠᱩ ᱵᱟᱠᱷᱨᱟ ᱫᱚ ᱪᱮᱫ? ᱪᱮ ᱩᱱᱠᱩ ᱤᱧ ᱱᱚᱰᱮᱧ ᱞᱟᱹᱭ ᱟᱠᱚ ᱠᱟᱱᱟ, ᱱᱤᱝᱠᱟᱹ ᱱᱤᱝᱠᱟᱹ ᱱᱚᱣᱟ ᱨᱟᱱ ᱡᱚᱢ ᱦᱩᱭᱩᱜᱼᱟ᱾ ᱛᱚ ᱵᱟᱠᱚ ᱵᱩᱡᱷᱟᱹᱣ ᱫᱟᱲᱮ ᱠᱷᱟᱱ ᱯᱷᱳᱱ ᱤᱧ ᱮᱢ ᱟᱠᱟᱫ ᱠᱚᱣᱟ, ᱯᱷᱳᱱ ᱱᱟᱢᱵᱟᱨ, ᱤᱧ ᱛᱮ ᱴᱷᱮᱡ ᱯᱷᱳᱱ ᱠᱟᱛᱮ ᱥᱟᱞᱦᱟ ᱦᱟᱛᱟᱣ ᱯᱮ ᱪᱮᱫ ᱞᱮᱠᱟ ᱡᱚᱢ ᱦᱩᱭᱩᱜᱼᱟ᱾ ᱱᱤᱛ ᱞᱮ ᱦᱤᱲᱤᱧ ᱠᱮᱫᱟ ᱯᱮ ᱚᱱᱛᱮ ᱨᱮ ᱫᱟᱬᱟ ᱛᱩᱞᱩᱡ, ᱵᱚᱞᱮ ᱪᱮᱫ ᱞᱮᱠᱟ ᱦᱩᱭᱩᱜᱼᱟ᱾ ᱩᱱᱠᱩ ᱯᱷᱳᱱ ᱤᱧ ᱞᱟᱹᱭ ᱟᱠᱟᱫ ᱠᱚᱣᱟ, ᱯᱷᱳᱱ ᱯᱮ, ᱤᱧ ᱚᱱᱟ ᱛᱟᱹᱨᱤᱠᱷ ᱤᱧ ᱞᱟᱹᱭ ᱟᱯᱮᱭᱟ᱾ ᱱᱚᱰᱮ ᱢᱤᱫ ᱞᱟᱹᱭ ᱟᱠᱟᱫ ᱜᱮ ᱵᱟᱭ ᱪᱟᱱᱥ ᱠᱚ ᱦᱤᱲᱤᱧ ᱠᱮᱫᱟ, ᱤᱧ ᱞᱟᱹᱭ ᱟᱠᱚ ᱠᱟᱱᱟ᱾ ᱮᱠᱫᱚᱢ ᱟᱭᱢᱟ ᱫᱟᱢᱟᱱ ᱠᱟᱛᱷᱟᱭ ᱞᱟᱹᱭ ᱠᱮᱫᱟ᱾ ᱥᱮᱫᱟᱭ ᱚᱠᱛᱚ ᱠᱷᱚᱱ ᱛᱟᱦᱮᱸ ᱠᱟᱱᱟ ᱡᱩᱲᱤ ᱯᱩᱴᱤ ᱟᱨ ᱵᱟᱝᱢᱟ ᱨᱮᱦᱮᱫ ᱥᱤᱸᱫᱮᱫ ᱨᱮᱱᱟᱜ ᱠᱟᱹᱢᱤ᱾ ᱱᱚᱣᱟ ᱨᱮᱦᱮᱫ ᱥᱤᱸᱫᱮᱫ ᱠᱚᱨᱮ ᱠᱷᱚᱱ ᱜᱮ ᱵᱟᱝᱢᱟ ᱢᱮᱰᱤᱥᱤᱱ ᱠᱚ ᱦᱩᱭᱩᱜ ᱠᱟᱱ ᱛᱟᱦᱮᱱᱟ᱾ ᱟᱨ ᱡᱟᱦᱟᱸ ᱡᱩᱫᱤ ᱱᱚᱣᱟ ᱠᱚᱨᱮᱱᱟᱜ ᱞᱟᱹᱠᱛᱤ ᱢᱮᱱᱟᱜᱼᱟ, ᱛᱚ ᱱᱚᱣᱟ ᱨᱮᱠᱚ ᱥᱚᱢᱯᱚᱨᱠ ᱫᱟᱲᱮᱭᱟᱜᱼᱟ᱾ ᱚᱱᱟ ᱞᱟᱹᱜᱤᱫ ᱯᱷᱳᱱ ᱱᱟᱢᱵᱟᱨ ᱞᱟᱹᱜᱩ ᱟᱠᱟᱫᱼᱟ᱾ ᱱᱚᱰᱮ ᱚᱞ ᱜᱮ ᱢᱮᱱᱟᱜᱼᱟ 6206406776᱾ ᱱᱚᱝᱠᱟ ᱞᱮᱠᱟ ᱱᱚᱣᱟ ᱨᱮ ᱚᱞ ᱠᱟᱛᱮᱫ, ᱥᱮᱫᱟᱭ ᱚᱠᱛᱚ ᱠᱷᱚᱱ ᱜᱮ ᱟᱹᱠᱷᱨᱤᱧ ᱮᱫᱟ, ᱱᱚᱝᱠᱟ ᱞᱮᱠᱟ ᱜᱮ ᱞᱟᱹᱭ ᱮᱫᱟ᱾ ᱡᱟᱦᱟᱸ ᱨᱮ ᱚᱞ ᱠᱟᱫᱟ, ᱡᱟᱦᱟᱸ ᱯᱚᱨ ᱵᱤᱵᱷᱤᱱᱱᱚ ᱯᱨᱚᱠᱟᱨ ᱠᱟ ᱡᱩᱲᱤ ᱯᱩᱴᱤ ᱩᱯᱚᱞᱚᱵᱫᱷ ᱦᱮ, ᱢᱟᱱᱮ ᱱᱚᱰᱮ ᱥᱟᱱᱟᱢ ᱞᱮᱠᱟᱱᱟᱜ ᱨᱮᱦᱮᱫ ᱥᱤᱸᱫᱮᱫ ᱠᱚ ᱧᱟᱢᱚᱜᱼᱟ᱾ ᱟᱨ ᱟᱯᱮ ᱱᱚᱣᱟ ᱴᱷᱟᱶ ᱠᱷᱚᱱ ᱯᱮ ᱤᱫᱤ ᱫᱟᱲᱮᱭᱟᱜᱼᱟ᱾ ᱟᱨ ᱟᱯᱮᱭᱟᱜ ᱦᱚᱲᱢᱚ ᱡᱤᱣᱤ, ᱜᱚᱱᱴᱷᱮ ᱦᱟᱹᱥᱩ, ᱰᱟᱸᱰᱟ ᱦᱟᱹᱥᱩ, ᱥᱟᱱᱟᱢ ᱞᱮᱠᱟᱱᱟᱜ ᱱᱚᱣᱟ ᱴᱷᱟᱶ ᱠᱷᱚᱱ ᱜᱮᱯᱮ ᱥᱚᱞᱦᱮ ᱫᱟᱲᱮᱭᱟᱜᱼᱟ, ᱱᱚᱝᱠᱟ ᱞᱮᱠᱟ ᱜᱮ ᱞᱟᱹᱭ ᱠᱮᱜᱼᱟ᱾ ᱛᱚ ᱡᱤᱥᱩ ᱥᱟᱶᱛᱮ ᱱᱚᱣᱟ ᱞᱩᱜᱩᱵᱩᱨᱩ ᱪᱚᱴ ᱠᱷᱚᱱ ᱤᱧ ᱜᱮ ᱨᱚᱧᱡᱤᱛ, ᱪᱤᱨᱜᱟᱹᱞ ᱴᱤᱵᱷᱤ᱾